ᱟᱯᱮ ᱜᱮ ᱞᱟᱹᱭ ᱯᱮᱥᱮ, 22ᱥᱮ ᱰᱤᱥᱮᱢᱵᱚᱨ ᱟᱵᱚ ᱪᱮᱫᱟᱜ ᱵᱚᱱ ᱢᱟᱱᱟᱣᱟ? 22ᱥᱮ ᱰᱤᱥᱮᱢᱵᱚᱨ ᱫᱚ ᱥᱟᱱᱛᱟᱲᱤ ᱯᱟᱹᱨᱥᱤ ᱡᱤᱛᱠᱟᱹᱨ ᱢᱟᱦᱟ ᱠᱟᱱᱟ, ᱚᱱᱟ ᱦᱚᱛᱮ ᱛᱮᱵᱚᱱ ᱢᱟᱱᱟᱣᱟ᱾ 2003 ᱥᱟᱞ ᱨᱮᱭᱟᱜ ᱱᱚᱣᱟ ᱢᱟᱦᱟ ᱨᱮ ᱥᱟᱱᱛᱟᱲᱤ ᱯᱟᱹᱨᱥᱤ ᱵᱷᱟᱨᱚᱛᱤᱭᱚ ᱥᱚᱝᱵᱤᱫᱷᱟᱱ ᱨᱮᱭᱟᱜ 8 ᱟᱱᱟᱜ ᱛᱷᱚᱠ ᱨᱮ ᱥᱮᱞᱮᱫ ᱠᱟᱛᱮ ᱥᱚᱨᱠᱟᱨᱤ ᱥᱤᱠᱨᱤᱛᱤ ᱧᱟᱢ ᱟᱠᱟᱫᱟᱭ, ᱡᱟᱦᱟᱸᱛᱮ ᱱᱚᱣᱟ ᱯᱟᱹᱨᱥᱤ ᱢᱟᱹᱱ ᱢᱚᱨᱡᱟᱫᱟ ᱟᱨ ᱟᱹᱭᱫᱟᱹᱨᱮ ᱧᱟᱢ ᱢᱟᱭ᱾ ᱚᱱᱟᱛᱮ ᱱᱚᱣᱟ ᱢᱟᱦᱟ ᱫᱚ ᱟᱵᱚ ᱴᱷᱮᱱ ᱟᱹᱰᱤ ᱞᱟᱹᱠᱛᱤᱭᱟᱱᱟᱜ, ᱜᱚᱨᱚᱵᱟᱱᱟᱜ ᱟᱨ ᱩᱭᱦᱟᱹᱨ ᱫᱚᱦᱚ ᱞᱮᱠᱟᱱᱟᱜ ᱢᱟᱦᱟ ᱠᱟᱱᱟ᱾ ᱵᱷᱟᱨᱚᱛ ᱨᱮ 22 ᱜᱚᱴᱟᱝ ᱥᱚᱨᱠᱟᱨᱤ ᱯᱟᱹᱨᱥᱤ ᱠᱚ ᱢᱩᱫᱽᱨᱮ ᱥᱟᱱᱛᱟᱲᱤ ᱯᱟᱹᱨᱥᱤ ᱢᱤᱫᱴᱟᱝ ᱠᱟᱱᱟ᱾ ᱥᱟᱱᱛᱟᱲᱤ ᱯᱟᱹᱨᱥᱤ ᱦᱚᱲᱮᱱ ᱞᱮᱠᱟᱛᱮ ᱵᱷᱟᱨᱚᱛ ᱨᱮ 13 ᱟᱱᱟᱜ ᱴᱷᱟᱶ ᱨᱮ ᱢᱮᱱᱟᱜᱼᱟ᱾ ᱯᱩᱨᱟᱹ ᱡᱮᱜᱮᱛ ᱨᱮ ᱯᱨᱟᱭ 7.6 ᱢᱤᱞᱤᱭᱚᱱ ᱢᱟᱹᱱᱢᱤ ᱱᱚᱣᱟ ᱯᱟᱹᱨᱥᱤ ᱛᱮᱠᱚ ᱨᱚᱲ ᱡᱚᱝᱟ᱾ ᱵᱷᱟᱨᱚᱛ, ᱵᱟᱝᱞᱟᱫᱮᱥ, ᱱᱮᱯᱟᱞ, ᱵᱷᱩᱴᱟᱱ ᱨᱮ ᱱᱚᱣᱟ ᱯᱟᱹᱨᱥᱤ ᱟᱹᱰᱤ ᱡᱟᱹᱥᱛᱤ ᱪᱚᱞᱚᱱ ᱢᱮᱱᱟᱜᱼᱟ᱾ ᱥᱟᱱᱛᱟᱲᱤ ᱯᱟᱹᱨᱥᱤ ᱡᱮᱜᱮᱛ ᱡᱟᱠᱟᱛ ᱨᱮ ᱡᱷᱚᱛᱚ ᱠᱷᱚᱱ ᱡᱟᱹᱥᱛᱤ ᱨᱚᱨᱚᱲᱟᱱ ᱯᱟᱹᱨᱥᱤ ᱠᱚ ᱢᱩᱫᱽᱨᱮ ᱢᱤᱫᱴᱟᱝ ᱠᱟᱱᱟ ᱟᱨ ᱟᱭᱢᱟ ᱫᱤᱥᱚᱢ ᱨᱮᱭᱟᱜ ᱜᱩᱴ ᱦᱚᱲ ᱮᱞ ᱠᱷᱚᱱ ᱦᱚᱸ ᱡᱟᱹᱥᱛᱤ ᱦᱚᱲ ᱱᱚᱣᱟ ᱯᱟᱹᱨᱥᱤ ᱛᱮᱠᱚ ᱨᱚᱯᱚᱲᱟ, ᱡᱟᱦᱟᱸ ᱦᱚᱛᱮᱛᱮ ᱱᱚᱣᱟ ᱡᱮᱜᱮᱛ ᱨᱮ ᱯᱳᱭᱞᱳ 100 ᱜᱚᱴᱟᱝ ᱯᱟᱹᱨᱥᱤ ᱠᱚ ᱢᱩᱫᱽᱨᱮ ᱴᱷᱟᱶ ᱠᱟᱣᱱᱟᱭ᱾ ᱚᱱᱟᱛᱮ ᱟᱢᱟᱜ ᱟᱭᱳ ᱟᱲᱟᱝ ᱡᱩᱫᱤ ᱥᱟᱱᱛᱟᱲᱤ ᱯᱟᱹᱨᱥᱤ ᱠᱟᱱᱟ, ᱛᱚᱵᱮ ᱥᱟᱱᱛᱟᱲᱤ ᱛᱮ ᱨᱚᱲ ᱡᱚᱝ ᱫᱚ ᱟᱞᱚᱢ ᱞᱟᱡᱟᱜᱼᱟ᱾